ᱱᱤᱛᱚᱜ ᱱᱚᱣᱟ ᱯᱟᱴᱟᱵᱤᱸᱫᱷᱟᱹ ᱯᱟᱛᱟ ᱴᱟᱺᱰᱤ ᱨᱮ ᱧᱟᱢ ᱟᱠᱟᱫᱮᱭᱟᱵᱚᱱ ᱢᱤᱫᱴᱟᱝ ᱯᱮᱲᱟ ᱟᱭᱳ, ᱡᱟᱦᱟᱸᱭ ᱫᱚ ᱟᱵᱚ ᱥᱟᱱᱛᱟᱞᱟᱜ ᱟᱹᱰᱤ ᱫᱟᱢᱟᱱ ᱫᱟᱢᱟᱱ ᱡᱤᱱᱤᱥ ᱠᱚ, ᱢᱟᱨᱮ ᱢᱟᱨᱮ ᱡᱤᱱᱤᱥ ᱠᱚ ᱟᱹᱠᱷᱨᱤᱧ ᱟᱹᱜᱩ ᱟᱠᱟᱫᱟᱭ᱾ ᱟᱫᱚ ᱵᱚᱱ ᱠᱩᱞᱤᱭᱮᱭᱟ, ᱱᱩᱭ ᱛᱤᱱ ᱵᱚᱪᱷᱚᱨ ᱫᱚᱠᱟᱱ ᱟᱠᱟᱫᱟᱭ, ᱪᱮᱫ ᱞᱮᱠᱟ, ᱪᱮᱫ ᱠᱚᱭ ᱟᱹᱜᱩ ᱟᱠᱟᱫᱟ, ᱪᱮᱫ ᱠᱚ ᱧᱩᱛᱩᱢ, ᱪᱮᱫ ᱞᱮᱠᱟ ᱛᱮᱠᱚ ᱵᱮᱱᱟᱣ ᱟᱠᱟᱫᱟ᱾ ᱪᱚᱞᱚ ᱮᱱᱠᱷᱟᱱ᱾ ᱛᱟᱦᱚᱞᱮ ᱪᱮᱫ ᱠᱚᱯᱮ ᱟᱹᱜᱩ ᱟᱠᱟᱫᱟ? ᱱᱚᱣᱟ ᱫᱚ ᱵᱟᱹᱵᱩ ᱤᱭᱟᱹ ᱠᱟᱱᱟ, ᱡᱟᱹᱱᱩᱢ ᱞᱩᱵᱩᱜ᱾ ᱟᱪᱪᱷᱟ, ᱟᱨ ᱚᱱᱟ ᱠᱚᱫᱚ? ᱚᱱᱟ ᱠᱚᱫᱚ ᱤᱭᱟᱹ ᱨᱟᱱ ᱞᱩᱵᱩᱜ᱾ ᱢᱟᱱᱮ, ᱟᱪᱪᱷᱟ, ᱨᱟᱱᱩ ᱨᱟᱱ᱾ ᱟᱪᱪᱷᱟ᱾ ᱟᱨ ᱚᱱᱟ ᱠᱚ ᱨᱟᱱᱩ, ᱚᱱᱟ ᱠᱚᱨᱮ ᱫᱚ ᱢᱟᱛᱠᱚᱢ᱾ ᱟᱪᱪᱷᱟ, ᱟᱪᱪᱷᱟ᱾ ᱟᱨ ᱱᱚᱰᱮ ᱫᱚ ᱞᱟᱢᱟ, ᱚᱱᱟ ᱫᱚ ᱡᱚᱱᱚᱜ, ᱟᱨ ᱚᱱᱟ ᱫᱚ ᱜᱷᱩᱸᱜᱩ ᱴᱩᱯᱤ᱾ ᱟᱪᱪᱷᱟ, ᱟᱨ ᱫᱟᱢ ᱠᱚᱫᱚ ᱪᱮᱫ ᱞᱮᱠᱟ ᱯᱮ ᱫᱚᱦᱚ ᱟᱠᱟᱫᱟ? ᱫᱟᱢ ᱠᱚᱫᱚ ᱚᱱᱟ 160 ᱴᱟᱠᱟ ᱚᱱᱟ ᱴᱩᱯᱤ ᱫᱚ᱾ ᱟᱪᱪᱷᱟ᱾ ᱡᱚᱱᱚᱜ ᱠᱚ 50 ᱴᱟᱠᱟ᱾ ᱟᱪᱪᱷᱟ᱾ ᱟᱨ ᱚᱱᱟ ᱠᱚ 20 ᱴᱟᱠᱟ ᱡᱚᱲᱟ ᱞᱟᱢᱟᱜ ᱫᱚ᱾ ᱟᱪᱪᱷᱟ, ᱟᱪᱪᱷᱟ᱾ ᱟᱨ ᱚᱱᱟ ᱠᱚᱫᱚ 250 ᱴᱟᱠᱟ ᱠᱮᱡᱤ᱾ ᱟᱪᱪᱷᱟ᱾ ᱱᱚᱣᱟ ᱡᱟᱹᱱᱩᱢ ᱞᱩᱵᱩᱜ ᱫᱚ᱾ ᱟᱨ ᱱᱚᱣᱟ ᱫᱚ ᱪᱟᱣᱴᱷᱤ ᱦᱤᱥᱟᱹᱵ᱾ ᱟᱪᱪᱷᱟ᱾ ᱟᱪᱪᱷᱟ, ᱱᱚᱜᱼᱚᱭ ᱡᱮ ᱱᱚᱣᱟ ᱠᱚᱯᱮ ᱵᱮᱱᱟᱣ ᱟᱠᱟᱫ ᱫᱚ, ᱢᱟᱱᱮ ᱛᱤᱱ ᱫᱤᱱ ᱠᱷᱚᱱ ᱯᱮ ᱥᱟᱯᱲᱟᱣ ᱟᱠᱟᱫᱟ? ᱟᱹᱰᱤ ᱫᱤᱱ ᱠᱷᱚᱱ, ᱱᱚᱣᱟ ᱫᱚ ᱯᱨᱟᱭ 3 ᱢᱟᱥ, 4 ᱢᱟᱥ ᱠᱷᱚᱱ ᱞᱮ ᱥᱟᱯᱲᱟᱣ ᱟᱠᱟᱫᱟ᱾ ᱟᱪᱪᱷᱟ, ᱟᱪᱪᱷᱟ᱾ ᱚᱱᱟ ᱴᱩᱯᱤ ᱠᱚᱫᱚ ᱢᱤᱫ ᱵᱟᱨ ᱤᱭᱟᱹ ᱛᱮᱫᱚ ᱵᱟᱝ ᱦᱩᱭᱩᱜᱼᱟ ᱥᱮ᱾ ᱰᱷᱮᱨ ᱫᱤᱱ ᱟᱹᱜᱩ ᱠᱟᱛᱮ ᱨᱚᱦᱚᱲ ᱦᱩᱭᱩᱜᱼᱟ, ᱮᱵᱚᱝ ᱚᱱᱟ ᱴᱩᱯᱤ ᱵᱮᱱᱟᱣ ᱦᱩᱭᱩᱜᱼᱟ, ᱟᱵᱟᱨ ᱚᱱᱟ ᱪᱮᱛᱟᱱ ᱨᱮ ᱟᱨᱚ ᱯᱮᱱᱴᱤᱝ ᱦᱩᱭᱩᱜᱼᱟ᱾ ᱟᱪᱪᱷᱟ, ᱟᱪᱪᱷᱟ᱾ ᱦᱮᱸ᱾ ᱟᱨ ᱛᱟᱦᱚᱞᱮ ᱟᱯᱮ ᱫᱚ ᱚᱠᱟ ᱥᱮᱫ ᱠᱷᱚᱱᱟᱜ ᱯᱮ ᱦᱮᱡ ᱟᱠᱟᱱᱟ, ᱢᱟᱱᱮ? ᱟᱞᱮ ᱫᱚ ᱡᱷᱟᱲᱠᱷᱚᱸᱰ, ᱤᱭᱟᱹ, ᱡᱷᱟᱲᱜᱨᱟᱢ ᱡᱮᱞᱟ᱾ ᱟᱪᱪᱷᱟ᱾ ᱟᱞᱮ ᱫᱚ ᱵᱟᱸᱥᱵᱟᱲᱤ ᱠᱷᱚᱱ ᱞᱮ ᱦᱮᱡ ᱟᱠᱟᱱᱟ᱾ ᱟᱪᱪᱷᱟ, ᱟᱪᱪᱷᱟ᱾ ᱟᱨ ᱛᱟᱦᱚᱞᱮ ᱟᱯᱮ ᱫᱚ ᱚᱠᱟ ᱥᱟᱭᱤᱰ ᱨᱮᱯᱮ ᱫᱚᱠᱟᱱ ᱟᱠᱟᱫᱟ ᱛᱮᱦᱮᱧ? ᱟᱞᱮ ᱫᱚ ᱠᱚᱢᱤᱴᱤ ᱠᱚᱣᱟᱜ ᱞᱮᱸᱜᱟ ᱯᱟᱦᱴᱟ ᱨᱮ᱾ ᱟᱪᱪᱷᱟ᱾ ᱦᱳᱭ, ᱟᱫᱚ ᱟᱞᱮᱭᱟᱜ ᱞᱮᱸᱜᱟ ᱯᱟᱦᱴᱟ ᱥᱮᱫ ᱫᱚ ᱟᱵᱟᱨ ᱚᱱᱠᱟᱛᱮ ᱟᱨᱚ ᱫᱚᱠᱟᱱ ᱤᱫᱤ ᱟᱠᱟᱫ ᱜᱮᱭᱟ ᱠᱚ᱾ ᱢᱟ ᱮᱱᱠᱷᱟᱱ ᱥᱟᱱᱟᱢ ᱧᱮᱧᱮᱞᱤᱭᱟᱹ ᱯᱮᱲᱟ ᱠᱚ, ᱡᱟᱦᱟᱸᱭ ᱠᱚ ᱟᱵᱚᱣᱟᱜ ᱱᱚᱣᱟ ᱡᱤᱱᱤᱥ ᱠᱚ ᱦᱟᱛᱟᱣ ᱨᱮᱱᱟᱜ ᱤᱪᱪᱷᱟᱹ ᱢᱮᱱᱟᱜ ᱛᱟᱵᱚᱱᱟ, ᱡᱟᱹᱱᱩᱢ ᱞᱩᱵᱩᱜ, ᱛᱟᱨᱯᱚᱨᱮ ᱨᱟᱱᱩ ᱨᱟᱱ, ᱨᱟᱱᱩ ᱨᱮᱦᱮᱫ, ᱟᱨ ᱥᱟᱶᱛᱮ ᱟᱹᱰᱤ ᱫᱟᱢᱟᱱ ᱫᱟᱢᱟᱱ ᱡᱤᱱᱤᱥ ᱠᱚ ᱢᱮᱱᱟᱜ ᱟᱠᱟᱫᱟ, ᱡᱟᱦᱟᱸ ᱫᱚ ᱵᱟᱹᱭ ᱵᱟᱹᱭ ᱛᱮ ᱟᱫᱚᱜ ᱠᱟᱱ ᱛᱟᱵᱚᱱᱟ᱾ ᱡᱩᱫᱤ ᱤᱪᱪᱷᱟᱹ ᱢᱮᱱᱟᱜ ᱛᱟᱵᱚᱱᱟ, ᱡᱚᱱᱚᱜ, ᱛᱟᱨᱯᱚᱨ ᱜᱷᱩᱸᱜᱩ ᱴᱩᱯᱤ ᱢᱮᱱᱟᱜ ᱟᱠᱟᱫᱟ, ᱞᱟᱢᱟᱜ ᱢᱮᱱᱟᱜ ᱟᱠᱟᱫᱟ, ᱮᱱᱠᱷᱟᱱ ᱱᱩᱭ ᱯᱮᱲᱟ ᱟᱭᱳ ᱴᱷᱮᱱ ᱵᱚᱱ ᱦᱟᱛᱟᱣ ᱢᱟ᱾ ᱟᱹᱰᱤ ᱪᱮᱦᱨᱟᱱ ᱪᱮᱦᱨᱟᱱ ᱡᱤᱱᱤᱥ ᱠᱚ ᱟᱹᱜᱩ ᱟᱠᱟᱫᱟᱭ᱾ ᱟᱨ ᱱᱚᱰᱮ ᱡᱟᱹᱱᱩᱢ ᱞᱩᱵᱩᱜ ᱚᱞ ᱢᱮᱱᱟᱜ ᱟᱠᱟᱫᱟ, ᱧᱮᱞ ᱛᱮᱜᱮ ᱯᱮ ᱴᱷᱤᱠᱟᱹᱭᱟ ᱠᱚᱢᱤᱴᱤᱭᱟᱜ ᱡᱚᱡᱚᱢ ᱯᱟᱦᱴᱟ ᱥᱮᱫ ᱨᱮ, ᱞᱮᱸᱜᱟ ᱯᱟᱦᱴᱟ ᱥᱮᱫ ᱨᱮ᱾ ᱢᱟ ᱮᱱᱠᱷᱟᱱ ᱛᱟᱦᱚᱞᱮ ᱦᱮᱸ, ᱱᱟᱯᱟᱭ ᱛᱮ ᱟᱹᱠᱷᱨᱤᱧ ᱛᱟᱵᱚᱱ ᱯᱮ᱾ ᱦᱳᱭ᱾ ᱤᱭᱟᱹ ᱯᱟᱛᱟ ᱛᱚ ᱟᱞᱮ ᱫᱚ ᱪᱟᱞᱟᱣᱮᱱ ᱥᱮᱨᱢᱟ ᱞᱮ ᱦᱮᱡ ᱟᱠᱟᱱᱟ᱾ ᱟᱨ ᱱᱤᱭᱟᱹ ᱥᱮᱨᱢᱟ ᱞᱮ ᱦᱮᱡ ᱟᱠᱟᱱᱟ᱾ ᱟᱫᱚ ᱱᱟᱦᱟᱜ ᱛᱮᱦᱮᱧ ᱢᱟᱛᱚ ᱱᱟᱦᱟᱜ ᱦᱚᱲ ᱥᱮᱨᱚᱠᱚᱢ ᱫᱚ ᱵᱟᱠᱚ ᱦᱮᱡ ᱟᱠᱟᱱ ᱥᱮ ᱵᱟᱠᱚ ᱦᱤᱡᱩᱜ ᱠᱟᱱ᱾ ᱟᱨ ᱦᱮᱡ ᱫᱚᱠᱚ ᱦᱤᱡᱩᱜ ᱨᱮᱦᱚᱸ ᱦᱟᱸᱜ, ᱤᱱᱠᱟᱹ 12ᱴᱟ 1ᱴᱟ ᱵᱟᱡᱟᱣ ᱜᱚᱫᱚᱜᱼᱟ᱾ ᱦᱳᱭ᱾ ᱛᱟᱨᱯᱚᱨᱮ ᱛᱮᱦᱮᱧ, ᱜᱟᱯᱟ ᱜᱮ ᱵᱟᱹᱲᱛᱤ ᱫᱚ ᱦᱟᱸᱜ ᱟᱹᱠᱷᱨᱤᱧᱚᱜᱼᱟ᱾ ᱦᱳᱭ, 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 ᱜᱟᱯᱟ ᱜᱮ ᱱᱟᱦᱟᱜ ᱛᱚ ᱦᱚᱲ ᱫᱚ ᱵᱮᱥᱤ ᱠᱚ ᱦᱤᱡᱩᱜᱼᱟ᱾ ᱟᱨ ᱟᱨ ᱜᱟᱯᱟ ᱜᱮᱛᱚ ᱮᱱᱮᱡ ᱯᱟᱛᱟ ᱠᱚᱦᱚᱸ ᱦᱩᱭᱩᱜᱼᱟ᱾ ᱦᱮᱸ, ᱛᱮᱦᱮᱧ ᱫᱚ ᱵᱟᱭ ᱦᱩᱭᱩᱜᱼᱟ᱾ ᱟᱨ ᱛᱮᱦᱮᱧ ᱫᱚ ᱵᱟᱝ ᱦᱩᱭᱩᱜᱼᱟ ᱦᱟᱸᱜ, ᱵᱤᱱᱛᱤ ᱤᱭᱟᱹ, ᱦᱳᱭ, ᱵᱤᱱᱛᱤ ᱠᱚ ᱦᱩᱭᱩᱜᱼᱟ ᱦᱟᱸᱜ᱾ ᱦᱳᱭ, ᱵᱤᱱᱛᱤ ᱚᱱᱟ ᱞᱟᱠᱪᱟᱨ ᱟᱠᱷᱲᱟ ᱠᱚ ᱫᱚᱦᱚ ᱠᱟᱫᱟ, ᱢᱤᱫ ᱧᱤᱫᱟᱹ ᱜᱮ ᱦᱩᱭᱩᱜᱼᱟ ᱦᱟᱸᱜ᱾ ᱦᱮᱸ, ᱦᱮᱸ᱾ ᱮᱛᱚᱦᱚᱵᱼᱟ 10ᱴᱟ, 12ᱴᱟ ᱥᱮᱫ ᱠᱷᱚᱱᱟᱜ ᱮᱛᱚᱦᱚᱵᱚᱜᱼᱟ ᱢᱚᱱᱮ ᱦᱚᱭ᱾ ᱴᱷᱤᱠ ᱜᱮᱭᱟ ᱛᱟᱦᱚᱞᱮ᱾